ᱥᱟᱱᱛᱟᱞᱤ ᱱᱤᱭᱩᱡᱽ ᱨᱮᱭᱟᱜ ᱟᱠᱷᱲᱟ ᱨᱮ᱾ ᱥᱮᱞᱮᱫ ᱢᱮᱱᱟᱭᱟ ᱟᱵᱚᱨᱮᱱ ᱰᱚᱜᱚᱨ ᱴᱩᱰᱩ᱾ ᱰᱚᱜᱚᱨ ᱴᱩᱰᱩ ᱫᱤᱫᱤ, ᱟᱢ ᱟᱢᱟᱜ ᱩᱯᱨᱩᱢ ᱟᱨ ᱥᱟᱶᱛᱮ ᱟᱢᱟᱜ ᱡᱟᱱᱟᱢ ᱫᱤᱥᱚᱢ ᱟᱨ ᱟᱢᱟᱜ ᱯᱟᱲᱦᱟᱜ ᱠᱮᱨᱤᱭᱟᱨ ᱵᱟᱵᱚᱫ ᱨᱮ ᱛᱷᱚᱲᱟᱢ ᱞᱟᱹᱭ ᱠᱮᱭᱟ᱾ ᱥᱟᱱᱟᱢ ᱠᱚᱜᱮ ᱡᱚᱦᱟᱨ᱾ ᱤᱧᱟᱹᱜ ᱯᱩᱨᱟᱹ ᱧᱩᱛᱩᱢ ᱫᱚ ᱚᱠᱚᱭ ᱦᱚᱸ ᱵᱟᱠᱚ ᱵᱟᱰᱟᱭᱟ, ᱥᱟᱱᱟᱢ ᱠᱚ ᱵᱟᱰᱟᱭᱟ ᱰᱚᱜᱚᱨ ᱴᱩᱰᱩ, ᱢᱮᱱᱠᱷᱟᱱ ᱤᱧᱟᱹᱜ ᱯᱩᱨᱟᱹ ᱧᱩᱛᱩᱢ ᱦᱩᱭᱩᱜ ᱠᱟᱱ ᱛᱤᱧᱟᱹ ᱰᱚᱜᱚᱨ ᱢᱚᱱᱤ ᱴᱩᱰᱩ᱾ ᱟᱨ ᱟᱞᱮᱭᱟᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱯᱩᱨᱩᱞᱤᱭᱟ ᱰᱤᱥᱴᱨᱤᱠᱴ ᱨᱮᱱᱟᱜ ᱜᱳᱯᱟᱞᱯᱩᱨ ᱟᱛᱳ ᱨᱮ᱾ ᱟᱨ ᱚᱲᱟᱜ ᱨᱮᱫᱚ ᱢᱮᱱᱟᱜ ᱠᱟᱫᱮᱭᱟ, ᱟᱭᱳ ᱢᱮᱱᱟᱭᱟ, ᱤᱧ ᱟᱨ ᱤᱧ ᱠᱷᱚᱱ ᱦᱩᱰᱤᱧᱤᱡ ᱢᱤᱫᱴᱟᱝ ᱵᱩᱱᱩ ᱢᱮᱱᱟᱭᱟ, ᱟᱨ ᱦᱚᱯᱚᱱ ᱵᱟ ᱢᱮᱱᱟᱭᱟ, ᱢᱟᱨᱟᱝ ᱵᱟ, ᱢᱟᱨᱟᱝ ᱟᱭᱳ, ᱥᱟᱹᱧᱡᱽᱞᱟᱹ ᱵᱟ, ᱥᱟᱹᱧᱡᱽᱞᱟᱹ ᱟᱭᱳ, ᱢᱟᱨᱟᱝ ᱵᱟ ᱨᱮᱱ ᱢᱤᱫ ᱠᱚᱲᱟ ᱢᱤᱫ ᱠᱩᱲᱤ, ᱢᱟᱱᱮ ᱡᱚᱭᱮᱱᱴ ᱯᱷᱮᱢᱮᱞᱤ ᱠᱟᱱᱟᱞᱮ, ᱟᱹᱰᱤ ᱢᱟᱨᱟᱝ ᱯᱷᱮᱢᱮᱞᱤ ᱛᱟᱞᱮ᱾ ᱟᱨ ᱚᱞᱚᱜ ᱯᱟᱲᱦᱟᱜ ᱫᱚ ᱤᱧ ᱫᱚ ᱢᱟᱫᱽᱫᱷᱚᱢᱤᱠ ᱤᱧ ᱮᱢ ᱠᱟᱜᱼᱟ ᱨᱟᱱᱤᱵᱟᱸᱫᱷ ᱜᱟᱨᱞᱥ ᱦᱟᱭ ᱥᱠᱩᱞ ᱠᱷᱚᱱ, HS ᱤᱧ ᱮᱢ ᱠᱟᱜᱼᱟ ᱡᱷᱤᱞᱤᱢᱤᱞᱤ ᱦᱟᱭ ᱥᱠᱩᱞ ᱠᱷᱚᱱ, ᱟᱨ ᱜᱨᱮᱡᱩᱭᱮᱥᱚᱱ ᱠᱚᱨᱟᱣ ᱠᱟᱜ ᱟᱹᱧ ᱥᱟᱱᱛᱟᱞᱤ ᱚᱱᱟᱨᱥ ᱛᱮ, ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱵᱚᱨᱫᱷᱚᱢᱟᱱ ᱤᱭᱩᱱᱤᱵᱷᱟᱨᱥᱤᱴᱤ᱾ ᱟᱨ MA ᱦᱚᱸ ᱥᱟᱱᱛᱟᱞᱤ ᱚᱱᱟᱨᱥ ᱛᱮᱜᱮᱧ ᱠᱚᱨᱟᱣ ᱠᱟᱜᱼᱟ ᱵᱟᱸᱠᱩᱲᱟ ᱤᱭᱩᱱᱤᱵᱷᱟᱨᱥᱤᱴᱤ ᱠᱷᱚᱱ, ᱟᱨ ᱱᱤᱛᱚᱜ ᱫᱚ B.Ed ᱤᱧ ᱠᱚᱨᱟᱣᱮᱫᱼᱟ᱾ ᱟᱪᱪᱷᱟ, ᱰᱚᱜᱚᱨ ᱫᱤᱫᱤ, ᱢᱤᱫᱴᱮᱡ ᱠᱟᱛᱷᱟᱧ ᱠᱩᱞᱤᱭᱮᱫ ᱢᱮᱭᱟ, ᱟᱢ ᱪᱮᱫ ᱞᱮᱠᱟᱛᱮ ᱚᱱᱟ ᱯᱷᱤᱞᱢ ᱤᱱᱰᱟᱥᱴᱨᱤ ᱨᱮᱢ ᱞᱮᱵᱮᱫ ᱠᱮᱫᱟ? ᱟᱪᱪᱷᱟ, ᱯᱷᱤᱞᱢ ᱤᱱᱰᱟᱥᱴᱨᱤ ᱨᱮ ᱞᱮᱵᱮᱫ ᱫᱚ ᱞᱟᱦᱟ ᱠᱷᱚᱱᱟᱜ ᱜᱮ, ᱢᱟᱱᱮ ᱮᱱᱮᱡ ᱥᱮᱨᱮᱧ ᱫᱚ ᱟᱞᱮ ᱚᱲᱟᱜ ᱨᱮᱫᱚ ᱢᱟᱱᱮ ᱢᱮᱱᱟᱜ ᱟᱠᱟᱫ ᱜᱮᱭᱟ᱾ ᱵᱟᱵᱟ ᱚᱱᱚᱞᱤᱭᱟᱹ ᱛᱟᱦᱮᱸ ᱠᱟᱱᱟᱭ, ᱛᱟᱨᱯᱚᱨᱮ ᱟᱭᱳ ᱦᱚᱸ ᱡᱟᱛᱨᱟᱭ ᱛᱟᱦᱮᱸᱫ ᱮ, ᱯᱷᱤᱨ ᱢᱟᱨᱟᱝᱵᱟ ᱦᱚᱸ, ᱦᱚᱯᱚᱱᱵᱟ ᱦᱚᱸ, ᱛᱚ ᱡᱚᱛᱚ ᱦᱚᱲ ᱜᱮ᱾ ᱟᱨ ᱮᱱᱮᱡ ᱥᱮᱨᱮᱧ ᱫᱚ ᱟᱹᱰᱤ ᱦᱩᱰᱤᱧ ᱠᱷᱚᱱᱟᱜ ᱜᱮ, ᱢᱮᱱᱠᱷᱟᱱ ᱱᱚᱣᱟ ᱡᱟᱦᱟᱸ ᱮᱠᱴᱤᱝ ᱞᱟᱭᱤᱱ ᱨᱮᱫᱚ ᱛᱷᱤᱭᱮᱴᱟᱨ ᱯᱮ ᱥᱮᱨᱢᱟᱧ ᱠᱚᱨᱟᱣ ᱟᱠᱟᱫᱼᱟ, ᱚᱱᱟ ᱫᱚ ᱥᱠᱩᱞ ᱨᱮ ᱛᱟᱦᱮᱱ ᱡᱚᱠᱷᱚᱱ ᱜᱮ᱾ ᱟᱨ ᱠᱮᱢᱨᱟ ᱥᱟᱢᱱᱟ ᱨᱮᱫᱚ ᱤᱧ ᱫᱚ 2017 ᱨᱮ, ᱡᱟᱦᱟᱸ ᱫᱚ ᱵᱟᱦᱟ ᱢᱟᱹᱞᱤ ᱮᱞᱵᱟᱢ ᱠᱷᱚᱱᱟᱜ ᱜᱮ ᱮᱦᱚᱵ ᱛᱤᱧ᱾ ᱟᱨ ᱚᱱᱟ ᱫᱚ ᱮᱦᱚᱵ ᱦᱚᱪᱚ ᱟᱠᱟᱫᱤᱧᱟᱭ ᱢᱤᱫᱴᱟᱝ ᱫᱟᱫᱟ ᱦᱚᱲ ᱜᱮ, ᱩᱱᱤ ᱢᱤᱫᱴᱟᱝ ᱥᱚᱨᱠᱟᱨᱤ ᱚᱯᱷᱤᱥᱟᱨ ᱠᱟᱱᱟᱭ᱾ ᱠᱚᱞᱮᱡᱽ ᱨᱮ ᱡᱚᱠᱷᱚᱱᱤᱧ ᱯᱟᱲᱦᱟᱜ ᱠᱟᱱ ᱛᱟᱦᱮᱸᱫ, ᱩᱱᱜᱮ ᱧᱟᱯᱟᱢ, ᱛᱚ ᱩᱱᱤ ᱠᱷᱟᱹᱛᱤᱨ ᱛᱮᱜᱮ ᱱᱤᱛᱚᱜ ᱱᱩᱱᱟᱹᱜ ᱡᱷᱟᱹᱞᱤᱧ ᱦᱮᱡ ᱟᱠᱟᱱᱟ᱾ ᱟᱪᱪᱷᱟ, ᱰᱚᱜᱚᱨ ᱫᱚ ᱤᱧᱟᱹᱜ ᱵᱟᱲᱟᱭ ᱨᱮ ᱟᱥᱟᱢ ᱨᱮ ᱯᱟᱥᱮᱡ ᱟᱢ ᱵᱟᱨ ᱫᱚᱢ ᱜᱟᱱᱮᱢ ᱦᱮᱡ ᱟᱠᱟᱱᱟ, ᱥᱮ ᱱᱚᱣᱟ ᱯᱟᱥᱮᱡ ᱛᱮᱥᱟᱨᱟᱜ ᱟᱢᱟᱜ ᱦᱤᱡᱩᱜ ᱠᱟᱱᱟ᱾ ᱟᱫᱚ ᱱᱚᱰᱮᱱᱟᱜ ᱞᱮᱠᱪᱟᱨ ᱠᱚ ᱪᱮᱫ ᱞᱮᱠᱟᱢ ᱟᱴᱠᱟᱨ ᱠᱮᱫᱟ ᱟᱢ? ᱛᱮᱥᱟᱨ ᱫᱷᱟᱣ ᱫᱚ ᱵᱟᱝ ᱠᱟᱱᱟ, ᱱᱚᱣᱟ ᱫᱚ ᱫᱚᱥᱟᱨ ᱵᱟᱨ ᱠᱟᱱᱟ᱾ ᱟᱨ ᱯᱳᱭᱞᱳ ᱫᱷᱟᱣ ᱛᱮ ᱦᱮᱡ ᱞᱮᱱᱟᱹᱧ ᱥᱩᱴᱤᱝ ᱞᱟᱹᱜᱤᱫ ᱛᱮ, ᱡᱟᱦᱟᱸ ᱨᱮᱫᱚ ᱨᱤᱞᱤᱡᱽ ᱠᱟᱱᱟ ᱡᱟᱦᱟᱸ ᱛᱤᱥ ᱠᱷᱚᱱ᱾ ᱟᱨ ᱚᱱᱟ ᱯᱨᱤᱭᱚ ᱦᱮᱢᱵᱨᱚᱢ ᱟᱨ ᱤᱧ ᱢᱮᱱᱟᱜ ᱟᱠᱟᱫ ᱞᱤᱧᱟᱹ᱾ ᱛᱚ ᱱᱤᱭᱟᱹ ᱵᱟᱨ ᱫᱚᱥᱟᱨ ᱫᱷᱟᱣ ᱠᱟᱱᱟ᱾ ᱟᱨ ᱱᱚᱛᱮᱱᱟᱜ ᱫᱚ ᱩᱱᱟᱹᱜ ᱛᱚ ᱵᱟᱹᱧ ᱧᱮᱞ ᱟᱠᱟᱫᱼᱟ, ᱛᱚ ᱟᱹᱰᱤ ᱢᱚᱡᱽ ᱱᱚᱛᱮ ᱨᱮᱱ ᱦᱚᱲ ᱠᱚ, ᱡᱚᱛᱚ ᱦᱚᱲ ᱜᱮ ᱟᱹᱰᱤ ᱢᱚᱡᱽ᱾ ᱟᱨ ᱢᱤᱫᱴᱟᱝ ᱠᱟᱛᱷᱟᱧ ᱞᱟᱹᱭ ᱟᱠᱟᱫ ᱞᱮᱜᱮ, ᱱᱚᱣᱟ ᱡᱟᱦᱟᱸᱧ ᱦᱚᱨᱚᱜ ᱟᱠᱟᱫᱼᱟ, ᱩᱱᱤᱧ ᱵᱟᱸᱫᱮ ᱟᱠᱟᱫᱼᱟ, ᱱᱚᱣᱟ ᱫᱚ ᱱᱚᱰᱮ ᱨᱮᱱ ᱦᱤᱞᱤ ᱛᱟᱠᱚ ᱜᱮᱠᱚ ᱮᱢ ᱟᱠᱟᱫᱤᱧᱟ, ᱩᱱᱠᱩ ᱜᱮᱠᱚ ᱵᱟᱸᱫᱮ ᱟᱠᱟᱫᱤᱧᱟ ᱠᱚ᱾ ᱢᱟᱱᱮ ᱩᱱᱠᱩᱣᱟᱜ ᱥᱟᱹᱲᱤ ᱠᱟᱱ ᱜᱮᱭᱟ, ᱤᱧ ᱡᱟᱦᱟᱸᱧ ᱟᱹᱜᱩ ᱞᱮᱜᱼᱟ ᱚᱱᱟ ᱫᱚ ᱵᱟᱠᱚ ᱵᱟᱸᱫᱮ ᱦᱚᱪᱚ ᱟᱹᱫᱤᱧᱟ᱾ ᱢᱟᱱᱮ ᱟᱠᱚ ᱱᱚᱛᱮ ᱡᱟᱦᱟᱸ ᱞᱮᱠᱟ ᱚᱱᱠᱟ ᱛᱚ ᱟᱹᱰᱤ